ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱱᱟᱯᱟᱭ ᱨᱮᱯᱮ ᱛᱟᱦᱮᱱᱟ, ᱟᱨ ᱟᱵᱚ ᱦᱚᱸ ᱱᱟᱯᱟᱭ ᱨᱮᱜᱮ ᱢᱮᱱᱟᱜ ᱵᱚᱱᱟ᱾ ᱟᱨ ᱵᱞᱚᱜ ᱮᱛᱚᱦᱚᱵ ᱦᱩᱭᱩᱜ ᱠᱟᱱᱟ ᱛᱟᱵᱚᱱ ᱨᱟᱭᱨᱚᱝᱯᱩᱨ ᱵᱟᱡᱟᱨ ᱠᱷᱚᱱ ᱜᱮ᱾ ᱱᱤᱭᱟᱹ ᱵᱚᱪᱷᱚᱨ ᱫᱚ ᱨᱟᱭᱨᱚᱝᱯᱩᱨ ᱵᱟᱡᱟᱨ ᱨᱮᱜᱮᱧ ᱵᱟᱥᱟ ᱟᱠᱟᱱᱟ ᱛᱟᱵᱚᱱ᱾ ᱛᱚ ᱠᱟᱛᱷᱟ ᱫᱚ ᱱᱚᱣᱟ ᱠᱟᱱᱟ ᱛᱟᱵᱚᱱ, ᱱᱚᱛᱮ ᱯᱮ ᱧᱮᱞ ᱫᱟᱲᱮᱭᱟᱜ ᱠᱟᱱᱟ ᱛᱟᱵᱚᱱ ᱜᱟᱹᱰᱤ ᱱᱟᱜ᱾ ᱛᱚ ᱡᱟᱦᱟᱸ ᱜᱟᱹᱰᱤ ᱨᱮᱱᱟᱜ ᱮᱠᱥᱤᱰᱮᱱᱴ ᱞᱮᱱᱟ, ᱚᱱᱟ ᱢᱟ ᱱᱟᱜ ᱵᱮᱱᱟᱣ ᱢᱟ ᱦᱩᱭ ᱪᱟᱵᱟ ᱟᱠᱟᱱᱟ᱾ ᱛᱚ ᱮᱱᱠᱷᱟᱱ ᱢᱤᱫ ᱥᱟᱭᱤᱰ ᱨᱮᱭᱟᱜ ᱟᱨᱢ ᱪᱮᱧᱡᱽ ᱟᱠᱟᱱᱟ ᱛᱟᱵᱚᱱ᱾ ᱟᱫᱚ ᱠᱤᱨᱤᱧ ᱡᱚᱦᱚᱜ ᱛᱟᱵᱚᱱ ᱢᱤᱫᱴᱟᱝ ᱵᱟᱭ ᱧᱟᱢᱚᱜᱼᱟ, ᱛᱚ ᱚᱠᱟ ᱨᱮ ᱵᱟᱨᱭᱟ ᱜᱮ ᱧᱟᱢᱚᱜᱼᱟ᱾ ᱮᱱᱠᱷᱟᱱ ᱫᱚ ᱵᱟᱱᱟᱨ ᱢᱤᱫ ᱫᱤᱱ ᱦᱤᱞᱳᱜ ᱫᱚ ᱢᱤᱫᱴᱟᱝ ᱜᱮ ᱞᱟᱜᱟᱣ ᱠᱮᱫᱼᱟ ᱛᱟᱵᱚᱱ, ᱟᱨ ᱛᱮᱦᱮᱧ ᱱᱟᱜ ᱟᱨ ᱢᱤᱫ ᱥᱟᱭᱤᱰ ᱡᱟᱦᱟᱸ ᱥᱟᱭᱤᱰ ᱱᱟᱜ ᱵᱟᱭ ᱵᱟᱡᱟᱣ ᱞᱮᱱᱟ, ᱚᱱᱟ ᱥᱟᱭᱤᱰ ᱨᱮ ᱦᱚᱸ ᱪᱮᱧᱡᱽ ᱪᱷᱤᱸᱰᱟᱹᱣ ᱦᱩᱭᱩᱜ ᱠᱟᱱᱟ᱾ ᱪᱮᱫᱟᱜ ᱢᱤᱫ ᱯᱟᱥᱴᱟ ᱱᱟᱣᱟ, ᱢᱤᱫ ᱯᱟᱥᱴᱟ ᱢᱟᱨᱮᱱᱟᱜ ᱛᱟᱦᱮᱱᱟ᱾ ᱛᱚ ᱚᱱᱟ ᱪᱮᱧᱡᱽ ᱵᱟᱠᱷᱨᱟ ᱜᱮ ᱱᱟᱜ ᱤᱧ ᱦᱮᱡ ᱟᱠᱟᱱᱟ ᱛᱟᱵᱚᱱ ᱥᱮᱛᱟᱜ ᱨᱮ᱾ ᱛᱚ ᱧᱮᱞ ᱧᱚᱜᱟ ᱵᱚᱱ᱾ ᱱᱚᱰᱮ ᱪᱟᱹᱞᱩ ᱟᱠᱟᱱᱟ ᱛᱟᱵᱚᱱ ᱵᱮᱱᱟᱣ᱾ ᱟᱨ ᱚᱠᱟ ᱥᱟᱢᱟᱱ ᱱᱟᱜ ᱛᱟᱵᱚᱱ ᱨᱟᱹᱯᱩᱫ ᱞᱮᱱᱟ, ᱦᱟᱱᱟ ᱯᱟᱥᱴᱟ ᱨᱮᱧ ᱫᱮᱠᱷᱟᱣ ᱧᱚᱜ ᱯᱮᱭᱟ᱾ ᱱᱚᱣᱟ ᱫᱚ ᱦᱩᱭᱩᱜ ᱠᱟᱱ ᱛᱟᱦᱮᱱᱟ, ᱚᱱᱟ ᱫᱚ ᱢᱟᱨᱮᱱᱟᱜ ᱫᱚ ᱦᱩᱭᱩᱜ ᱠᱟᱱᱟ ᱱᱚᱜᱼᱚᱭ ᱱᱚᱣᱟ ᱛᱟᱵᱚᱱ᱾ ᱟᱨ ᱱᱚᱜᱼᱚᱭ ᱱᱚᱰᱮ ᱛᱟᱵᱚᱱ ᱞᱟᱜᱟᱣ ᱪᱟᱹᱞᱩ ᱟᱠᱟᱱᱟ᱾ ᱟᱨ ᱱᱚᱰᱮ ᱛᱟᱵᱚᱱ ᱡᱚᱛᱚ ᱞᱮᱠᱟᱱᱟᱜ ᱜᱟᱹᱰᱤ ᱨᱤᱯᱮᱭᱟᱨᱤᱝ ᱦᱩᱭᱩᱜ ᱠᱟᱱᱟ᱾ ᱠᱟᱨ, ᱯᱤᱠᱚᱯ, ᱢᱮᱡᱤᱠ, ᱵᱚᱞᱮᱨᱳ᱾ ᱟᱨ ᱱᱚᱣᱟ ᱯᱟᱥᱴᱟ ᱨᱤᱱᱤᱡ ᱢᱮᱱ ᱢᱤᱥᱛᱨᱤ ᱫᱚ ᱛᱟᱵᱚᱱ ᱱᱚᱜᱼᱚᱭ ᱱᱩᱭ ᱱᱟᱜ ᱦᱟᱲᱟᱢ ᱦᱟᱲᱟᱢ ᱫᱷᱟᱨᱟᱭᱤᱡ ᱛᱟᱵᱚᱱ᱾ ᱟᱨ ᱢᱤᱫᱴᱟᱝ ᱜᱮᱨᱮᱡᱽ ᱛᱟᱵᱚᱱ ᱦᱟᱱᱮ ᱦᱟᱸᱰᱮ᱾ ᱟᱨ ᱱᱩᱭᱟᱜ ᱧᱩᱛᱩᱢ ᱦᱩᱭᱩᱜ ᱠᱟᱱᱟ ᱥᱤᱵᱟ ᱛᱟᱵᱚᱱ, ᱥᱤᱵᱟ ᱜᱮᱨᱮᱡᱽ᱾ ᱟᱨ ᱱᱚᱣᱟ ᱫᱚ ᱯᱟᱲᱟᱜ ᱠᱟᱱᱟ ᱛᱟᱵᱚᱱ ᱠᱤᱞᱟᱨ, ᱢᱟᱱᱮ ᱰᱨᱮᱥ ᱥᱳᱨᱩᱢ ᱥᱟᱢᱱᱟ ᱛᱟᱵᱚᱱ, ᱚᱢᱤᱛ, ᱡᱟᱦᱟᱸ ᱠᱚ ᱢᱮᱛᱟᱜᱼᱟ, ᱯᱟᱨᱴᱥ ᱠᱚ ᱧᱟᱢᱚᱜ ᱠᱟᱱᱟ ᱛᱟᱵᱚᱱ᱾ ᱟᱨ ᱱᱚᱜᱼᱚ ᱱᱟ ᱥᱩᱨ ᱨᱮ ᱢᱮᱱᱟᱜ ᱛᱟᱵᱚᱱ ᱤᱭᱩᱠᱳ ᱵᱮᱝᱠ, ᱚᱱᱟ ᱥᱩᱨ ᱨᱮ ᱱᱚᱣᱟ ᱜᱮᱨᱮᱡᱽ ᱫᱚ ᱱᱟᱜ ᱢᱮᱱᱟᱜᱼᱟ᱾ ᱛᱚᱵᱮ ᱚᱠᱚᱭ ᱠᱚ ᱡᱩᱫᱤ ᱱᱟᱜ ᱚᱱᱠᱟ ᱪᱮᱫ ᱠᱚ ᱯᱨᱚᱵᱞᱮᱢ ᱠᱷᱟᱡ ᱫᱚ ᱱᱚᱰᱮ ᱟᱹᱜᱩᱭ ᱢᱟ ᱛᱟᱵᱚᱱ ᱜᱟᱹᱰᱤ ᱟᱨ ᱨᱤᱯᱮᱭᱟᱨᱤᱝ ᱦᱚᱪᱚᱭ ᱢᱟ᱾ ᱛᱤ ᱨᱮᱭᱟᱜ ᱦᱩᱭᱩᱜ ᱠᱟᱱᱟ ᱛᱟᱵᱚᱱ, ᱧᱮᱞ ᱞᱮᱜᱮ ᱵᱚᱱ᱾ ᱪᱷᱳᱴᱟ ᱢᱳᱴᱟ ᱠᱷᱟᱹᱞᱤ ᱤᱱᱟᱹ ᱛᱟᱵᱚᱱ ᱪᱮᱧᱡᱽ ᱠᱮᱫ ᱠᱷᱟᱱ ᱦᱩᱭᱮᱱᱟ ᱱᱟᱜ᱾ ᱦᱮᱡ ᱟᱠᱟᱱᱟ ᱛᱟᱵᱚᱱ ᱠᱟᱨ ᱯᱷᱮᱥᱚᱱ᱾ ᱠᱟᱨ ᱯᱷᱮᱥᱚᱱ ᱨᱮ ᱦᱤᱡᱩᱜ ᱫᱚ ᱠᱟᱨᱚᱱ ᱛᱟᱵᱚᱱ ᱱᱚᱰᱮ ᱮᱞᱟᱭᱢᱮᱱᱴ ᱱᱟᱥᱮᱱᱟᱜ ᱢᱟᱱᱮ ᱟᱣᱩᱴ ᱟᱠᱟᱱᱟ ᱛᱟᱵᱚᱱ᱾ ᱛᱚ ᱚᱣᱟᱱ ᱥᱟᱭᱤᱰ ᱮ ᱡᱚᱢᱮᱜᱼᱟ ᱛᱟᱵᱚᱱ ᱴᱟᱭᱟᱨ, ᱚᱱᱟ ᱚᱱᱟ ᱠᱷᱟᱹᱛᱤᱨ ᱮᱞᱟᱭᱢᱮᱱᱴ ᱛᱟᱵᱚᱱ ᱱᱟᱜ ᱢᱟᱱᱮ ᱰᱤᱥᱵᱮᱞᱮᱱᱥ, ᱢᱟᱱᱮ ᱮᱴᱟᱜ ᱥᱮᱫ ᱟᱠᱟᱱ ᱠᱷᱟᱱ, ᱛᱚ ᱴᱟᱭᱟᱨᱮ ᱡᱚᱢᱟ ᱛᱟᱵᱚᱱ᱾ ᱚᱱᱟ ᱠᱷᱟᱹᱛᱤᱨ ᱱᱟᱜ ᱱᱚᱰᱮᱧ ᱫᱮᱠᱷᱟᱣ ᱧᱚᱜᱮᱜᱼᱟ ᱪᱮᱫ ᱞᱮᱠᱟ ᱠᱚ ᱵᱮᱱᱟᱣᱮᱫᱼᱟ ᱛᱟᱵᱚᱱ, ᱟᱨ ᱵᱮᱱᱟᱣ ᱦᱩᱭ ᱞᱮᱠᱷᱟᱡ ᱵᱚ ᱟᱨ ᱪᱮᱫ ᱪᱮᱫ ᱠᱚ ᱱᱟᱜ ᱤᱧ ᱞᱟᱜᱟᱣ ᱦᱚᱪᱚ ᱧᱚᱜᱮᱜᱼᱟ ᱛᱟᱵᱚᱱ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ᱾ ᱛᱟᱵᱚᱱ ᱦᱮᱡ ᱟᱠᱟᱱᱟ ᱢᱟᱨᱩᱛᱤ ᱥᱳᱨᱩᱢ, ᱦᱟᱱᱛᱮ ᱨᱮ ᱦᱩᱱᱰᱟᱭ ᱥᱳᱨᱩᱢ, ᱦᱟᱱᱛᱮ ᱨᱮ ᱛᱟᱵᱚᱱ ᱟᱨᱦᱚᱸ ᱵᱟᱭᱤᱠ ᱥᱳᱨᱩᱢ, ᱟᱨ ᱱᱚᱛᱮ ᱨᱮ ᱢᱟᱨᱩᱛᱤ ᱥᱳᱨᱩᱢ, ᱟᱨ ᱱᱚᱰᱮ ᱛᱟᱵᱚᱱᱟᱜ ᱡᱮᱠᱮ ᱠᱟᱨ ᱯᱷᱮᱥᱚᱱ᱾ ᱟᱨ ᱱᱚᱰᱮ ᱜᱮ ᱱᱟᱜ ᱪᱟᱹᱞᱩ ᱟᱠᱟᱱᱟ ᱮᱞᱟᱭᱢᱮᱱᱴ ᱛᱟᱵᱚᱱ᱾ ᱱᱚᱝᱠᱟ ᱠᱚ ᱞᱟᱜᱟᱣᱮᱫᱼᱟ ᱪᱮᱫ ᱠᱚᱪᱚ ᱰᱷᱟᱢᱯᱟ ᱰᱷᱟᱢᱯᱩ ᱠᱚ ᱛᱟᱵᱚᱱ᱾ ᱦᱮᱡ ᱮᱱᱟᱭ ᱛᱟᱵᱚᱱ ᱦᱟᱸᱜ ᱵᱟᱡᱟᱨ ᱥᱮᱫ ᱠᱷᱚᱱ ᱫᱚ, ᱦᱮᱡ ᱛᱟᱨᱟ ᱥᱚᱜᱨᱟᱣᱮᱫᱼᱟᱭ᱾ 1 ᱵᱟᱡᱟᱜ ᱠᱟᱱ ᱛᱟᱵᱚᱱ, ᱚᱠᱟ ᱞᱮᱠᱟ ᱵᱩᱡᱷᱟᱹᱜ ᱠᱟᱱᱟ ᱥᱤᱛᱩᱝ ᱫᱤᱱ ᱨᱮ? ᱨᱮᱸᱜᱮᱡ ᱫᱚ ᱟᱹᱰᱤ ᱰᱮᱧᱡᱟᱨ ᱵᱩᱡᱷᱟᱹᱜᱼᱟ᱾ ᱫᱟᱠᱟᱭ ᱡᱚᱢᱮᱜᱼᱟ, ᱥᱮᱛᱟᱜ ᱠᱷᱚᱱ ᱵᱟᱭ ᱡᱚᱢ ᱞᱮᱜᱼᱟ ᱵᱤᱪᱟᱹᱨᱟ᱾ ᱯᱩᱨᱟᱹᱭ ᱠᱟᱹᱢᱤ ᱠᱟᱱ ᱛᱟᱞᱮᱭᱟ᱾ ᱫᱤᱱ 12ᱴᱟ ᱜᱩᱴᱮ, 12ᱴᱟ ᱜᱩᱴᱮ ᱡᱚᱢ᱾ ᱚᱱᱟᱛᱮ ᱠᱟᱹᱡ ᱵᱤᱞᱤᱭᱟᱹ ᱧᱚᱜ ᱟᱠᱟᱫᱟᱹᱧ᱾ ᱟᱫᱟᱜ ᱜᱮ᱾ ᱦᱮᱸ? ᱵᱟᱹᱧ ᱵᱤᱞᱤ ᱟᱠᱟᱫ ᱢᱮᱛᱮ? ᱤᱧᱮᱢ ᱵᱤᱞᱤ ᱟᱠᱟᱫ ᱛᱤᱧᱟ᱾ ᱵᱟᱝᱟ, ᱟᱢᱤᱧ ᱵᱤᱞᱤ ᱟᱠᱟᱫ ᱢᱮᱭᱟ, ᱵᱤᱞᱤᱧ ᱩᱛᱩ ᱟᱠᱟᱫ ᱢᱮᱭᱟ ᱜᱚ᱾ ᱵᱤᱞᱤ ᱟᱠᱟᱫ ᱟᱢ ᱛᱮᱦᱮᱧ ᱫᱚ? ᱦᱳᱭ᱾ ᱚᱱᱛᱮ ᱵᱟᱝ, ᱢᱟᱢᱟᱭ ᱵᱤᱞᱤ ᱟᱠᱟᱫ ᱛᱮᱦᱮᱧ ᱫᱚ᱾ ᱦᱳᱭ ᱵᱟ, ᱟᱢ ᱡᱚᱢᱟᱢ? ᱵᱤᱞᱤ ᱟᱠᱟᱫᱟᱹᱧ᱾ ᱦᱳᱭ᱾ ᱩᱠᱩᱨᱤᱡ, ᱪᱮᱞᱟᱝ ᱨᱮ᱾ ᱱᱚᱜᱼᱚᱭ ᱛᱚ ᱵᱟᱝ, ᱟᱹᱬᱤᱡ ᱧᱚᱜ ᱟᱠᱟᱫᱮᱭᱟᱹᱧ ᱵᱮᱪᱟᱨᱟ, ᱪᱮᱫ ᱨᱮᱱᱟᱜ ᱠᱷᱟᱴᱟᱜ ᱠᱟᱱ ᱛᱟᱭ ᱛᱟᱞᱮ᱾ ᱟᱨᱤᱧ ᱵᱤᱞᱤ ᱧᱚᱜ ᱟᱠᱟᱫᱮᱭᱟ᱾ ᱟᱨ ᱟᱢ ᱫᱚ ᱱᱟᱜ ᱵᱟᱭ ᱠᱟᱠᱚ ᱢᱮ, ᱦᱳᱭ᱾ ᱪᱤᱞᱤ? ᱵᱟᱠᱷᱟᱱ ᱡᱚᱛᱚ ᱠᱚ ᱛᱚᱞ ᱠᱚᱣᱟ᱾ ᱟᱨ ᱵᱟᱹᱵᱩ ᱞᱟᱹᱜᱤᱫ ᱪᱮᱫ ᱠᱚ ᱦᱮᱡ ᱟᱠᱟᱱᱟ ᱢᱟᱨᱠᱮᱴ ᱠᱷᱚᱱ? ᱦᱮᱸ, ᱩᱱᱟᱹᱜ ᱜᱟᱱ ᱯᱮᱱᱥᱤᱞ᱾ ᱦᱟᱹᱱᱠᱩ ᱵᱟ ᱢᱤᱫ ᱤᱭᱟᱹ ᱢᱮᱱᱟᱜ ᱠᱚᱜᱮᱭᱟ ᱛᱟᱢ᱾ ᱛᱤᱱᱟᱹᱜ ᱨᱟᱹᱥᱠᱟᱹ ᱛᱟᱭ᱾ ᱟᱨ ᱱᱚᱜᱼᱚᱭ ᱠᱷᱟᱛᱟ᱾ ᱢᱳᱜᱽᱞᱤ ᱵᱟᱞᱟ? ᱢᱳᱜᱽᱞᱤ ᱵᱟᱞᱟ᱾ ᱫᱮᱥᱮ ᱫᱮᱥᱮ ᱧᱮᱞ ᱧᱚᱜ᱾ ᱱᱚᱣᱟ ᱵᱚᱡᱨᱚᱝ ᱵᱚᱞᱤ ᱵᱟᱞᱟ᱾ ᱢᱟᱢᱟ᱾ ᱱᱚᱜᱼᱚᱭ ᱢᱤᱫᱴᱟᱝ ᱠᱟᱨ ᱵᱟᱞᱟ᱾ ᱢᱟᱢᱟ᱾ ᱟᱨ ᱫᱚ ᱪᱮᱫ ᱚᱞᱟᱭ? ᱦᱩᱰᱤᱧ ᱦᱩᱰᱤᱧ᱾ ᱢᱟᱢᱟ, ᱢᱟᱢᱟ᱾ ᱵᱚᱡᱨᱚᱝ ᱵᱚᱞᱤ᱾ ᱦᱳᱭ ᱵᱟᱝ, ᱥᱟᱹᱨᱤ ᱜᱮ ᱫᱚ᱾ ᱵᱚᱡᱨᱚᱝ ᱟᱨ ᱜᱤᱫᱽᱨᱟᱹ ᱫᱚ ᱛᱟᱵᱚ ᱱᱚᱜᱼᱚᱭ ᱱᱚᱝᱠᱟᱱ ᱠᱟᱨᱴᱩᱱ ᱵᱟᱞᱟ ᱟᱨ ᱵᱟᱠᱷᱟᱱ ᱵᱮᱥ ᱵᱮᱥ ᱪᱤᱛᱨᱚ ᱵᱟᱞᱟ ᱠᱷᱟᱛᱟ ᱠᱚ ᱟᱹᱜᱩ ᱟᱠᱚ ᱠᱷᱟᱱ ᱥᱚᱠᱛᱚ ᱜᱮ ᱨᱟᱹᱥᱠᱟᱹᱜ ᱟᱠᱚ᱾ ᱦᱮᱸ ᱪᱮ? ᱦᱳᱭ᱾ ᱟᱯᱮ ᱞᱮᱠᱟᱱ ᱜᱤᱫᱽᱨᱟᱹ ᱠᱚ᱾ ᱦᱳᱭ᱾ ᱤᱧ ᱦᱚᱸ ᱛᱟᱵᱚ ᱤᱧᱟᱹᱜ ᱚᱞᱚᱜ ᱯᱤᱨᱤᱭᱚᱰ ᱨᱮ ᱫᱚᱠᱟᱱᱤᱧ ᱪᱟᱞᱟᱜ ᱠᱷᱟᱱ ᱠᱷᱟᱛᱟ ᱠᱤᱨᱤᱧ, ᱡᱟᱦᱟᱸ ᱠᱚ ᱵᱮᱥ ᱵᱮᱥ ᱪᱤᱛᱨᱚ ᱛᱟᱦᱮᱱᱟ, ᱚᱱᱟ ᱠᱷᱟᱛᱟ ᱠᱚᱜᱮᱧ ᱟᱹᱜᱩᱭᱟ ᱛᱟᱦᱮᱱ᱾ ᱟᱨ ᱚᱱᱠᱟ ᱜᱮ ᱛᱟᱵᱚ ᱚᱠᱚᱭ ᱠᱚ ᱢᱮᱱᱟᱜ ᱵᱚᱱᱟ ᱡᱮ ᱠᱷᱟᱛᱟ ᱵᱮᱥ ᱵᱮᱥ ᱪᱤᱛᱨᱚ ᱧᱮᱞ ᱟᱛᱮᱱ ᱯᱮ ᱟᱹᱜᱩᱭᱟ, ᱠᱚᱢᱮᱱᱴ ᱟᱛᱮᱱ ᱞᱟᱹᱭ ᱛᱟᱵᱚᱱ ᱯᱮ᱾ ᱤᱧ ᱫᱚ ᱚᱱᱠᱟᱧ ᱟᱹᱜᱩᱭ ᱛᱟᱦᱮᱱ ᱠᱷᱟᱛᱟ ᱠᱚ᱾ ᱚᱱᱟ ᱯᱷᱟᱥᱴ ᱤᱭᱟᱹ ᱴᱷᱮᱱᱤᱧ ᱧᱮᱞᱟ ᱪᱮᱫ ᱞᱮᱠᱟᱱ ᱰᱨᱚᱭᱤᱝ ᱠᱚ ᱢᱮᱱᱟᱜᱼᱟ, ᱚᱱᱟ ᱦᱤᱥᱟᱹᱵ ᱛᱮ ᱪᱚᱭᱮᱥ ᱟᱛᱮᱱ ᱟᱹᱜᱩ ᱦᱩᱭᱩᱜ ᱛᱟᱦᱮᱱᱟ᱾ ᱪᱮᱫ ᱞᱮᱠᱟᱱ ᱠᱷᱟᱛᱟ ᱠᱚᱢ ᱠᱤᱨᱤᱧ ᱛᱟᱦᱮᱱ? ᱤᱧ ᱫᱚ ᱯᱩᱨᱟᱹ ᱦᱤᱨᱳ ᱦᱤᱨᱳᱣᱟᱜ᱾ ᱦᱤᱨᱳ ᱦᱤᱨᱳᱣᱟᱜ ᱢᱟᱱᱮ? ᱯᱩᱨᱟᱹ ᱦᱤᱨᱳ ᱦᱤᱨᱳᱣᱟᱜ᱾ ᱪᱮᱫ ᱞᱮᱠᱟ? ᱥᱠᱩᱞ ᱞᱮ ᱪᱟᱞᱟᱜ ᱫᱚ, ᱦᱮᱸ᱾ ᱦᱤᱨᱳ ᱠᱚᱠᱚ ᱛᱟᱦᱮᱸ ᱠᱚᱜ ᱫᱚ ᱵᱮᱯᱚᱨ ᱛᱮ᱾ ᱦᱮᱸ᱾ ᱦᱤᱨᱳ ᱠᱚ ᱦᱤᱨᱳᱭᱤᱱ ᱠᱚᱠᱚ ᱛᱟᱦᱮᱸ ᱠᱚᱜᱼᱟ, ᱚᱱᱟᱛᱮ ᱢᱚᱞᱟᱴ ᱟᱛᱮᱫ ᱞᱮ ᱤᱫᱤᱭᱟ᱾ ᱦᱮᱸ᱾ ᱟᱨ ᱪᱮᱫ ᱫᱟᱠᱟ? ᱦᱳᱭ᱾ ᱱᱤᱛᱚᱝ ᱢᱟ ᱛᱟᱵᱚ ᱪᱟᱵᱟᱭᱮᱱᱟ ᱜᱨᱤᱱ ᱴᱤᱥ ᱡᱟᱢᱟᱱᱟ, ᱵᱟᱝ ᱪᱮ ᱜᱚ? ᱱᱤᱛᱚᱝ ᱢᱟ ᱡᱚᱛᱚ ᱦᱚᱲ ᱢᱮᱥᱮᱡᱽ ᱛᱮᱜᱮ ᱡᱚᱛᱚᱣᱟᱜ ᱵᱚ ᱪᱮᱫ ᱢᱚᱡᱟ ᱵᱟᱭ ᱵᱩᱡᱷᱟᱹᱜ ᱠᱟᱱᱟ᱾ ᱩᱭᱤᱥ ᱠᱟᱱᱟ, ᱦᱳᱭ, ᱮᱱᱠᱷᱟᱱ ᱢᱚᱡᱟ ᱵᱟᱭ ᱵᱩᱡᱷᱟᱹᱜ ᱠᱟᱱᱟ᱾ ᱢᱟᱲᱟᱝ ᱫᱚ ᱛᱟᱦᱮᱱ ᱟᱞᱮ ᱦᱳᱥᱴᱮᱞ ᱨᱮ ᱛᱟᱦᱮᱱ ᱡᱚᱦᱚᱜ ᱫᱚ ᱡᱟᱦᱟᱸ ᱜᱨᱤᱱ ᱴᱤᱥ ᱠᱚᱞᱮ ᱮᱯᱮᱢ ᱠᱚᱜᱼᱟ, ᱚᱱᱟ ᱠᱚᱫᱚ ᱱᱤᱡᱮᱨ ᱱᱤᱡᱮᱨᱟᱜ ᱵᱟᱠᱥᱟ ᱨᱮ ᱯᱩᱨᱟᱹ ᱪᱤᱴᱟᱹᱣ ᱯᱮᱨᱮᱡ ᱠᱟᱜᱼᱟ᱾ ᱚᱱᱠᱟᱱ ᱫᱤᱱ ᱦᱚᱸ ᱛᱟᱵᱚ ᱛᱟᱦᱮᱸ ᱠᱟᱱᱟ᱾ ᱟᱨ ᱱᱤᱛᱚᱝ ᱢᱟ ᱜᱨᱤᱱ ᱴᱤᱥ ᱠᱚ ᱛᱟᱵᱚ ᱵᱟᱵᱚ ᱤᱭᱟᱹᱭᱮᱫᱼᱟ, ᱠᱷᱟᱱ ᱱᱤᱛᱚᱝ ᱯᱷᱤᱞᱤᱝ ᱛᱮᱫ ᱠᱚᱢᱚᱜ ᱠᱟᱱᱟ᱾ ᱦᱳᱭ, ᱯᱷᱤᱞᱤᱝᱥ ᱛᱮᱫ ᱠᱚᱢᱚᱜ ᱠᱟᱱᱟ᱾ ᱡᱟᱦᱟᱸᱭ ᱜᱮ ᱪᱮᱫ ᱪᱚᱝ, ᱡᱟᱦᱟᱸᱭᱟᱜ ᱢᱤᱫ ᱦᱚᱲᱟᱜ ᱡᱟᱱᱟᱢ ᱢᱟᱦᱟ ᱛᱟᱦᱮᱱ ᱠᱟᱱᱟ, ᱥᱟᱹᱜᱩᱱ ᱡᱟᱱᱟᱢ ᱢᱟᱦᱟ ᱚᱞ ᱟᱛᱮᱱ ᱵᱷᱮᱡᱟ ᱜᱚᱫᱟᱜ ᱫᱮ ᱢᱮᱥᱮᱡᱽ ᱨᱮ ᱴᱩ᱾ ᱩᱱ ᱡᱚᱦᱚᱜ ᱫᱚ ᱛᱟᱵᱚ ᱡᱟᱱᱟᱢ ᱢᱟᱦᱟ ᱛᱟᱭ ᱦᱩᱭᱩᱜ ᱠᱟᱱᱟ, ᱢᱟᱱᱮ ᱢᱤᱫᱴᱟᱝ ᱠᱟᱜᱚᱡᱽ ᱨᱮ ᱟᱡ ᱞᱟᱹᱜᱤᱫ ᱥᱯᱮᱥᱟᱞ ᱚᱞ ᱟᱛᱮᱱ ᱦᱟᱛ ᱠᱚ ᱦᱟᱛ ᱵᱚ ᱮᱯᱮᱢ ᱠᱟᱱ ᱛᱟᱦᱮᱸᱫ᱾ ᱱᱤᱛᱚᱝ ᱫᱚ ᱚᱱᱟ ᱡᱩᱜᱽ ᱵᱟᱹᱪᱩᱜᱼᱟ, ᱢᱚᱡᱟ ᱵᱟᱭ ᱵᱩᱡᱷᱟᱹᱜ ᱠᱟᱱᱟ᱾ ᱟᱫᱚ ᱪᱤᱠᱟᱹᱭᱟᱵᱚ, ᱡᱚᱛᱚ ᱦᱚᱲ ᱢᱟᱱᱮ ᱥᱳᱥᱟᱞ ᱢᱤᱰᱤᱭᱟ ᱨᱮ ᱵᱚᱞᱚ ᱟᱛᱮ ᱡᱚᱛᱚ ᱵᱚ ᱰᱤᱡᱤᱴᱟᱞ ᱪᱟᱵᱟᱭᱮᱱᱟ, ᱢᱟᱭᱤᱱᱰ ᱠᱚᱦᱚᱸ ᱛᱟᱵᱚ ᱰᱤᱡᱤᱴᱟᱞ ᱪᱟᱵᱟᱜ ᱠᱟᱱᱟ᱾ ᱟᱨᱦᱚᱸ ᱟᱜᱟᱢᱤ ᱫᱤᱱ ᱨᱮ ᱪᱮᱫ ᱠᱚ ᱦᱩᱭᱩᱜᱼᱟ ᱱᱟᱦᱟᱜ, ᱚᱱᱟ ᱫᱚ ᱱᱟᱦᱟᱜ ᱵᱟᱵᱚ ᱞᱟᱹᱭ ᱫᱟᱲᱮᱭᱟᱜᱼᱟ᱾ ᱩᱱ ᱡᱚᱦᱚᱜ ᱫᱚ ᱯᱟᱞᱮ ᱪᱮᱫ ᱥᱤᱜᱽᱱᱟᱞ ᱚᱰᱚᱠᱚᱜᱼᱟ, ᱚᱱᱟ ᱥᱤᱜᱽᱱᱟᱞ ᱮᱢ ᱚᱛᱟ ᱠᱮᱫ ᱠᱷᱟᱱ ᱦᱚᱸ ᱧᱟᱢ ᱠᱮᱜᱼᱟᱭ, ᱭᱮᱥ ᱱᱳ᱾ ᱤᱱᱟᱹᱜ ᱜᱮ᱾ ᱤᱱᱟᱹᱜ ᱜᱮ ᱛᱟᱦᱮᱱᱟ ᱱᱟᱦᱟᱜ ᱞᱟᱥᱴ ᱨᱮᱫᱚ᱾ ᱛᱚ ᱚᱱᱮ ᱚᱱᱠᱟ ᱠᱟᱛᱷᱟ᱾ ᱱᱤᱛᱚᱜ ᱫᱟᱠᱟ ᱡᱚᱢ ᱵᱟᱲᱟ ᱠᱟᱛᱮᱫ ᱚᱲᱟᱜ ᱱᱟᱦᱟᱜ ᱮ ᱪᱟᱞᱟᱜᱼᱟ᱾ ᱟᱨ ᱟᱹᱞᱤᱧ ᱦᱚᱸ ᱪᱟᱞᱟᱜ ᱥᱟᱱᱟᱭᱮᱫ ᱞᱤᱧᱟ, ᱟᱫᱚ ᱢᱮᱛᱟᱞᱤᱧ ᱠᱟᱱᱟ ᱫᱤᱫᱤ ᱫᱚ᱾ ᱚᱲᱟᱜ ᱮ ᱪᱟᱞᱟᱣ ᱞᱮᱱᱠᱷᱟᱱ ᱵᱟᱹᱵᱩ ᱛᱟᱠᱚ ᱯᱟᱹᱲᱣᱟᱹ ᱧᱚᱜᱚᱜᱼᱟᱭ ᱥᱮ, ᱢᱩᱲ ᱠᱟᱨᱚᱱ ᱫᱚ ᱚᱱᱟᱜᱮ, ᱚᱱᱟ ᱠᱷᱟᱹᱛᱤᱨ ᱵᱟᱭ ᱤᱫᱤ ᱥᱟᱱᱟᱭᱮ ᱠᱟᱱᱟ᱾ ᱟᱫᱚ ᱥᱟᱱᱟ ᱢᱟ ᱥᱟᱱᱟ ᱜᱮᱭᱟ, ᱚᱲᱟᱜ ᱢᱟ ᱪᱟᱞᱟᱜ ᱥᱟᱱᱟ ᱜᱮᱭᱟ, ᱦᱮᱸ ᱪᱮ ᱜᱚ? ᱟᱫᱚ ᱦᱟᱯᱮ, ᱫᱟᱠᱟ ᱡᱚᱢ ᱩᱴᱷᱟᱹ ᱞᱮᱱ ᱜᱮ, ᱛᱟᱨᱯᱚᱨᱮ ᱱᱟᱦᱟᱜ ᱫᱩᱲᱩᱵ ᱯᱟᱱᱛᱮ ᱧᱚᱜ ᱟᱛᱮ ᱱᱟᱦᱟᱜ ᱨᱚᱯᱚᱲ ᱦᱩᱭᱩᱜᱼᱟ᱾ ᱪᱟᱞᱟᱜ ᱟᱹᱞᱤᱧ ᱥᱮ ᱱᱟᱦᱟᱜ ᱵᱟᱝᱟ, ᱡᱩᱫᱤ ᱱᱟᱦᱟᱜ ᱞᱤᱧ ᱪᱟᱞᱟᱜᱼᱟ, ᱮᱱᱠᱷᱟᱱ ᱫᱚ ᱱᱟᱦᱟᱜ ᱵᱚ ᱪᱟᱞᱟᱜ᱾ ᱟᱨ ᱛᱮᱦᱮᱧ ᱫᱚ ᱵᱩᱫᱷᱵᱟᱨ ᱠᱟᱱᱟ, ᱵᱩᱫᱷᱵᱟᱨ ᱦᱟᱴ ᱦᱚᱸ ᱢᱮᱱᱟᱜᱼᱟ᱾ ᱮᱠᱪᱩᱭᱮᱞᱤ ᱦᱟᱴ ᱨᱮ ᱠᱤᱨᱤᱧ ᱢᱮᱱᱟᱜᱼᱟ ᱜᱚᱛᱤᱧ᱾ ᱯᱩᱭᱥᱟᱹ ᱛᱟᱞᱟᱝ ᱵᱟᱹᱱᱩᱜᱼᱟ᱾ ᱴᱩᱠᱩᱡ ᱤᱧ ᱠᱤᱨᱤᱧᱟ, ᱤᱧᱟᱹᱜ ᱯᱩᱭᱥᱟᱹ ᱛᱮᱜᱮ ᱫᱚᱦᱚ ᱡᱟᱣᱨᱟ ᱟᱠᱟᱫ ᱟᱹᱧ᱾ ᱴᱩᱠᱩᱡ ᱤᱧ ᱠᱤᱨᱤᱧᱟ ᱛᱟᱵᱚᱱ, ᱱᱚᱜᱼᱚᱭ ᱱᱚᱝᱠᱟ ᱜᱮᱥ ᱠᱚᱦᱚᱸ ᱩᱱᱟᱹᱜ ᱨᱮᱴᱚᱜ ᱠᱟᱱᱟ ᱥᱮ, ᱟᱨ ᱥᱟᱦᱟᱱ ᱠᱚᱛᱮ ᱫᱟᱠᱟ ᱫᱚ ᱤᱥᱤᱱ ᱦᱩᱭᱩᱜᱼᱟ, ᱮᱱᱛᱮ ᱮᱭᱥᱮ ᱵᱷᱤ ᱪᱮᱫ ᱦᱚᱸ ᱪᱤᱠᱟ ᱵᱟᱝ ᱦᱩᱭᱩᱜ ᱠᱟᱱᱟ᱾ ᱟᱨ ᱫᱟᱠᱟ ᱠᱚ ᱥᱟᱦᱟᱱ ᱠᱚᱛᱮ ᱤᱥᱤᱱ ᱵᱟᱲᱟ ᱞᱮᱠᱷᱟᱱ ᱜᱮᱥ ᱠᱚ ᱠᱤᱪᱷᱤ ᱥᱚᱧᱪᱚᱭ ᱧᱚᱜᱚᱜᱼᱟ᱾ ᱜᱮᱥ ᱨᱮᱫᱚ ᱠᱷᱟᱹᱞᱤ ᱩᱛᱩ ᱠᱚ ᱤᱥᱤᱱᱟᱹᱧ ᱢᱚᱱᱮᱭᱮᱫ ᱟᱹᱧ ᱫᱟᱠᱟ ᱫᱚ, ᱢᱟᱱᱮ ᱫᱟᱠᱟ ᱫᱚ ᱥᱟᱦᱟᱱ ᱛᱮ᱾ ᱟᱫᱚ ᱱᱚᱜᱼᱚᱭ ᱛᱟᱵᱚ ᱢᱟᱜᱽ ᱵᱚᱸᱜᱟ ᱱᱟᱦᱟᱜ ᱟᱹᱣᱨᱤ ᱪᱟᱵᱟ ᱟᱠᱟᱱᱟ, ᱚᱱᱟᱛᱮ ᱱᱟᱦᱟᱜ ᱪᱩᱞᱦᱟᱹ ᱵᱮᱱᱟᱣ ᱠᱚ ᱵᱟᱭ ᱜᱟᱱᱚᱜᱼᱟ᱾ ᱢᱮᱱᱟᱠᱚ ᱢᱟᱜᱽ ᱵᱚᱸᱜᱟ ᱨᱮᱫᱚ ᱪᱩᱞᱦᱟᱹ ᱵᱟᱠᱚ ᱵᱮᱱᱟᱣᱟ, ᱵᱟᱭ ᱵᱩᱜᱤᱭᱟ᱾ ᱚᱱᱟᱛᱮ ᱱᱟᱦᱟᱜ ᱱᱩᱭ ᱢᱟᱜᱽ ᱵᱚᱸᱜᱟ ᱡᱟᱦᱟᱸ ᱞᱮᱠᱟ ᱧᱤᱨᱟᱭ ᱛᱟᱵᱚ, ᱚᱱᱠᱟ ᱜᱮ ᱵᱟᱦᱟ ᱵᱚᱸᱜᱟ ᱮᱦᱚᱵ ᱨᱮᱜᱮ ᱱᱟᱦᱟᱜ ᱟᱭᱳ ᱱᱟᱦᱟᱜ ᱪᱩᱞᱦᱟᱹᱧ ᱵᱮᱱᱟᱣ ᱦᱚᱪᱚᱭᱟ᱾ ᱟᱨ ᱴᱩᱠᱩᱡ ᱠᱚᱧ ᱠᱤᱨᱤᱧ ᱡᱩᱛ ᱠᱟᱜᱼᱟ, ᱟᱨ ᱱᱟᱦᱟᱜ ᱤᱥᱤᱱᱟᱵᱚ ᱫᱟᱠᱟ ᱫᱚ ᱪᱩᱞᱦᱟᱹ ᱨᱮᱜᱮ᱾ ᱟᱨ ᱴᱩᱠᱩᱡ ᱨᱮᱜᱮ ᱱᱟᱦᱟᱜ ᱴᱩᱠᱩᱡ ᱫᱟᱠᱟ ᱡᱚᱢ ᱫᱚ ᱛᱟᱵᱚ ᱟᱹᱰᱤ ᱢᱚᱡᱽ ᱵᱩᱡᱷᱟᱹᱜᱼᱟ᱾ ᱟᱨ ᱥᱤᱛᱩᱝ ᱫᱤᱱ ᱱᱟᱦᱟᱜ ᱥᱮᱴᱮᱨ ᱦᱩᱭᱩᱜ ᱠᱟᱱᱟ, ᱴᱩᱠᱩᱡ ᱨᱮ ᱵᱟᱥᱠᱮ ᱠᱟᱜ ᱠᱷᱟᱱ ᱚᱱᱟ ᱦᱚᱸ ᱟᱹᱰᱤ ᱪᱮᱦᱨᱟ ᱵᱩᱡᱷᱟᱹᱜᱼᱟ ᱪᱮ ᱜᱚ? ᱡᱚᱡᱚ ᱵᱷᱮᱜᱟᱨ ᱵᱩᱡᱷᱟᱹᱜᱼᱟ᱾ ᱦᱮᱸ, ᱚᱱᱟ ᱨᱮ ᱴᱩᱠᱩᱡ ᱫᱟᱠᱟ ᱨᱮᱭᱟᱜ ᱡᱚᱡᱚ ᱵᱷᱮᱜᱟᱨ ᱜᱮ ᱵᱩᱡᱷᱟᱹᱜᱼᱟ᱾ ᱟᱫᱚ ᱴᱷᱤᱠ ᱜᱮᱭᱟ, ᱤᱧ ᱵᱷᱤᱰᱤᱭᱳ ᱨᱤᱧ ᱦᱤᱡᱩᱜ ᱠᱷᱟᱱ ᱢᱟ ᱠᱟᱛᱷᱟ ᱢᱟ ᱰᱷᱮᱨᱚᱜ ᱜᱮ, ᱥᱟᱦᱟᱨᱚᱜ ᱜᱮ, ᱤᱭᱟᱹ ᱜᱮ ᱯᱟᱞᱮ, ᱵᱷᱟᱹᱫᱽᱲᱤ ᱫᱷᱟᱨᱟ ᱜᱮᱭᱟᱹᱧ ᱛᱟᱵᱚ, ᱦᱳᱭ᱾ ᱥᱟᱹᱨᱤ ᱠᱟᱛᱷᱟ᱾ ᱛᱟᱵᱚ ᱡᱩᱢᱵᱽᱲᱤ ᱯᱩᱥᱤ ᱢᱮᱱᱟᱭᱟ, ᱫᱟᱠᱟ ᱫᱚ ᱠᱟᱹᱡ ᱪᱩᱞᱩᱝ ᱮ ᱡᱚᱢᱟ, ᱩᱛᱩ ᱠᱷᱟᱱ ᱫᱚ ᱡᱩᱴᱤᱡ ᱡᱚᱴᱟᱜ ᱵᱟᱨ ᱫᱷᱟᱣ ᱜᱟᱱ ᱫᱚ ᱫᱚᱨᱠᱟᱨ ᱜᱮᱭᱟ ᱡᱩᱴᱤᱡ ᱫᱚ᱾ ᱤᱧ ᱫᱚ ᱛᱟᱢ ᱫᱟᱠᱟᱧ ᱡᱩᱴᱤᱡ ᱠᱷᱟᱱ ᱫᱚ ᱩᱛᱩ ᱫᱚ ᱱᱤᱦᱟᱹᱛᱤ ᱫᱚᱨᱠᱟᱨ᱾ ᱟᱢ ᱵᱩᱡᱷᱟᱹᱣ ᱠᱟᱜ ᱢᱮ ᱥᱮ ᱠᱤᱱ ᱫᱚ᱾ ᱟᱨ ᱫᱟᱠᱟ ᱫᱚ ᱠᱚᱢ ᱜᱮ ᱡᱚᱢᱟᱭ᱾ ᱦᱳᱭ ᱛᱚ, ᱵᱩᱡᱷᱟᱹᱣ ᱢᱮ ᱚᱱᱟ ᱫᱚ᱾ ᱪᱮᱫ ᱠᱷᱟᱹᱛᱤᱨ ᱡᱩᱴᱤᱡ ᱜᱮᱭᱟ? ᱩᱛᱩ ᱡᱩᱴᱤᱡ ᱠᱷᱟᱹᱛᱤᱨ ᱩᱱᱤ ᱫᱚ ᱫᱟᱠᱟ ᱡᱩᱴᱤᱡ ᱟᱠᱟᱫᱼᱟ᱾ ᱚᱱᱟ ᱵᱩᱡᱷᱟᱹᱣ ᱫᱚᱨᱠᱟᱨ᱾ ᱟᱪᱪᱷᱟ᱾ ᱛᱚᱵᱮ ᱡᱚᱢ ᱩᱴᱷᱟᱹᱭᱱᱟ ᱟᱨ ᱠᱟᱛᱷᱟ ᱠᱚᱞᱮ ᱠᱟᱛᱷᱟ ᱵᱟᱨᱛᱟ ᱵᱟᱲᱟᱭᱮᱱᱟᱞᱮ, ᱜᱤᱛᱤᱡ ᱡᱤᱨᱟᱹᱣ ᱧᱚᱜ ᱮᱱᱟ ᱢᱤᱫ ᱰᱚᱸᱰᱮᱠ᱾ ᱟᱫᱚ ᱢᱮᱛᱟᱞᱤᱧ ᱠᱟᱱᱟ, "ᱟᱞᱚ ᱟᱹᱵᱤᱱ ᱜᱟᱯᱟ ᱟᱨᱦᱚᱸ ᱵᱟᱹᱵᱩ ᱥᱠᱩᱞ ᱱᱟᱦᱟᱜ ᱦᱚᱨᱚᱵᱚᱨᱚ ᱟᱹᱵᱤᱱ ᱦᱤᱡᱩᱜ, ᱟᱨ ᱢᱤᱫ ᱫᱤᱱ ᱱᱟᱦᱟᱜ ᱪᱟᱞᱟᱜ ᱵᱤᱱ", ᱚᱱᱟᱛᱮ ᱱᱟᱦᱟᱜ ᱵᱟᱹᱞᱤᱧ ᱪᱟᱞᱟᱜ ᱠᱟᱱᱟ᱾ ᱟᱨ ᱢᱤᱫᱴᱟᱝ ᱠᱟᱛᱷᱟ ᱛᱟᱵᱚ, ᱥᱮᱫᱟᱭ ᱫᱷᱟᱨᱟ ᱦᱟᱸᱜ ᱯᱩᱭᱥᱟᱹ ᱵᱟᱹᱵᱩ ᱟᱡ ᱵᱟᱵᱟᱣᱟᱜ ᱯᱚᱠᱮᱴ ᱨᱮ ᱢᱮᱱᱟᱜᱼᱟ, ᱯᱚᱠᱮᱴ ᱨᱮᱫᱚ ᱯᱚᱨᱥ ᱨᱮ ᱛᱟᱦᱮᱸ ᱠᱟᱱᱟ, ᱚᱱᱟᱜᱮ ᱧᱮᱞ ᱧᱚᱜᱟ ᱵᱚ ᱛᱤᱱᱟᱹᱜ ᱥᱮᱫᱟᱭᱟᱜ ᱠᱟᱱᱟ, ᱛᱤᱱᱟᱹᱜ ᱴᱟᱠᱟ᱾ ᱱᱚᱜᱼᱚᱭ ᱛᱟᱵᱚ 1 ᱴᱟᱠᱟ᱾ 1 ᱴᱟᱠᱟ ᱛᱚ᱾ 1 ᱴᱟᱠᱟ ᱯᱩᱭᱥᱟᱹ ᱢᱚᱥᱤᱭᱟ᱾ ᱱᱚᱣᱟ ᱦᱚᱸ ᱛᱟᱵᱚᱱ ᱱᱳᱴ ᱛᱟᱦᱮᱸ ᱞᱮᱱᱟ ᱩᱱᱫᱤᱱ ᱫᱚ᱾ 1 ᱴᱟᱠᱟ ᱱᱳᱴ᱾ ᱢᱚᱥᱤᱭᱟ ᱫᱚ ᱵᱟᱭ ᱚᱞ ᱠᱟᱱ ᱛᱮ? ᱩᱱᱫᱤᱱᱟᱜ ᱫᱚ ᱢᱚᱥᱤᱭᱟ ᱠᱚᱫᱚ ᱵᱟᱭ ᱚᱞ ᱠᱚᱜ ᱠᱟᱱᱟ ᱪᱮᱛᱟᱱ᱾ ᱱᱚᱜᱼᱚᱭ 1990᱾ 90᱾ 1990 ᱨᱮᱭᱟᱜ ᱯᱚᱭᱥᱟᱭ ᱫᱚᱦᱚ ᱟᱠᱟᱫᱼᱟᱭ᱾ ᱟᱨ ᱢᱮᱱᱟ ᱠᱚ ᱟᱹᱠᱷᱨᱤᱧᱚᱜ ᱠᱟᱱᱟ ᱛᱟᱵᱚᱱ, ᱟᱹᱠᱷᱨᱤᱧᱚᱜ ᱠᱷᱟᱱ ᱫᱚ ᱟᱹᱠᱷᱨᱤᱧ ᱦᱩᱭᱩᱜᱼᱟ 2 ᱞᱟᱠᱷ ᱪᱮ 3 ᱞᱟᱠᱷ ᱠᱚᱛᱮ ᱠᱚ ᱢᱮᱱᱮᱫ ᱫᱚ᱾ ᱚᱱᱟ ᱠᱷᱟᱹᱛᱤᱨ ᱵᱟᱹᱧ ᱜᱤᱰᱤᱭᱮᱫᱼᱟ ᱱᱚᱣᱟ ᱠᱚᱫᱚ, ᱫᱚᱦᱚ ᱡᱟᱣᱨᱟ ᱟᱠᱟᱫ ᱟᱹᱧ᱾ ᱛᱤᱱᱟᱹᱜ ᱜᱟᱱᱮᱢ ᱫᱚᱦᱚ ᱡᱟᱣᱨᱟ ᱟᱠᱟᱫ? ᱢᱤᱫᱴᱟᱝ ᱜᱮ, ᱟᱨ ᱢᱤᱫᱴᱟᱝ 500 ᱴᱟᱠᱟ ᱢᱮᱱᱟᱜᱼᱟ᱾ ᱚᱱᱟ ᱠᱚ ᱪᱟᱯᱟᱫ ᱜᱤᱰᱤ ᱠᱟᱜ ᱫᱚ, ᱚᱱᱟ 500 ᱴᱟᱠᱟ᱾ ᱢᱮᱱᱟᱠᱚ ᱯᱚᱨᱥ ᱨᱮᱫᱚ ᱚᱲᱮᱡ ᱯᱚᱭᱥᱟ ᱠᱚ ᱫᱚᱦᱚ ᱧᱚᱜ ᱠᱟᱜ ᱜᱮᱭᱟ, ᱦᱮᱸ ᱪᱚ? ᱚᱲᱮᱡ ᱯᱚᱭᱥᱟ ᱫᱚᱦᱚ ᱠᱟᱜ ᱠᱷᱟᱱ ᱯᱚᱨᱥ ᱨᱮ ᱵᱮᱥᱟ ᱢᱮᱱᱟᱠᱚ᱾ ᱟᱸᱡᱚᱢ ᱧᱚᱜ᱾ ᱱᱤᱛᱚᱜ ᱢᱮ᱾ ᱚᱱᱟᱛᱮ ᱯᱩᱨᱟᱹ ᱚᱲᱮᱡ ᱚᱲᱮᱡ ᱯᱚᱭᱥᱟ ᱠᱚᱭ ᱫᱚᱦᱚ ᱠᱟᱜ ᱠᱟᱱᱟ᱾ ᱵᱟᱭ ᱪᱟᱵᱟᱜᱼᱟ᱾ ᱯᱚᱭᱥᱟ ᱢᱟᱱᱮ ᱯᱚᱭᱥᱟ᱾ ᱚᱲᱮᱡ ᱦᱚᱸᱛᱚ ᱯᱚᱭᱥᱟ ᱠᱟᱱ ᱜᱮᱭᱟ᱾ ᱦᱮᱸ᱾ ᱡᱟᱦᱟᱸ ᱠᱚ ᱫᱚ ᱟᱨ ᱚᱠᱚᱭ ᱠᱟᱹᱢᱤ ᱠᱟᱜ ᱠᱷᱟᱱ ᱛᱟᱵᱚᱱ ᱧᱟᱢᱚᱜᱼᱟ, ᱢᱮᱱ ᱦᱩᱭᱩᱜ ᱠᱟᱱᱟ᱾ ᱡᱟᱦᱟᱸ ᱠᱚ ᱫᱚ ᱵᱟᱭ ᱦᱤᱡᱩᱜᱼᱟ᱾ ᱦᱮᱸ᱾ ᱡᱟᱨᱟᱞ ᱡᱟᱨᱟᱞ ᱡᱟᱨᱜᱮ ᱡᱟᱹᱯᱩᱫ ᱫᱚ ᱵᱟᱝᱟ, ᱥᱤᱛᱩᱝ ᱪᱮᱫ ᱢᱟᱲᱟᱭ ᱢᱟᱲᱟᱭ᱾ ᱪᱮᱫ ᱵᱚᱸᱜᱟ ᱥᱤᱛᱩᱝ ᱜᱚ ᱱᱚᱣᱟ ᱫᱚ? ᱢᱟᱜᱽ ᱵᱚᱸᱜᱟ᱾ ᱢᱟᱜᱽ ᱵᱚᱸᱜᱟ ᱥᱤᱛᱩᱝ ᱡᱟᱨᱟᱞ ᱡᱟᱨᱟᱞ᱾ ᱮ ᱵᱟ, ᱥᱟᱭᱠᱮᱞ ᱠᱚᱛᱮᱢ ᱠᱷᱟᱹᱲ ᱠᱟᱜ ᱢᱮ, ᱪᱷᱮᱨᱚᱜᱼᱟ᱾ ᱮ ᱵᱟ, ᱟᱡ ᱵᱟᱵᱟ ᱵᱟᱹᱜᱤᱭᱟᱭ ᱠᱟᱱ ᱫᱚ ᱢᱮᱫᱦᱟ ᱛᱟᱭ ᱱᱤᱛᱚᱜ ᱪᱮᱫ ᱞᱮᱠᱟ ᱧᱮᱞᱚᱜ ᱠᱟᱱᱟ? ᱠᱚᱭᱚᱜ ᱢᱮᱥᱮ ᱦᱚᱯᱚᱱ᱾ क्या हुआ रे? क्या गुंडा बनेगा रे तू, बेटा? कुछ नहीं। जो ᱨᱩᱣᱟᱹᱲ ᱠᱟᱱᱟᱭ ᱛᱟᱵᱚ ᱟᱡ ᱫᱚ ᱵᱷᱟᱹᱭ᱾ ᱟᱨ ᱛᱮᱦᱮᱧ ᱧᱤᱫᱟᱹ ᱞᱮ ᱵᱚᱛᱚᱨ ᱟᱠᱟᱱᱟ, ᱪᱮᱫ ᱢᱟᱥᱮ? ᱱᱚᱜᱼᱚᱭ ᱱᱚᱣᱟ ᱛᱟᱵᱚ ᱨᱟᱫᱚᱭ ᱨᱟᱫᱚᱭ ᱧᱩᱨ ᱮᱱᱟ ᱥᱮ᱾ ᱱᱚᱜᱼᱚᱭ ᱱᱚᱣᱟ ᱪᱚᱴ ᱠᱷᱚᱱ ᱨᱚᱦᱚᱲᱟᱜ ᱟᱨ ᱢᱤᱫᱴᱟᱝ ᱥᱟᱨᱮᱡ ᱟᱠᱟᱱᱟ᱾ ᱴᱟᱴᱠᱟ ᱞᱮ ᱪᱚᱢᱠᱟᱣ ᱟᱠᱟᱱᱟ ᱡᱚᱛᱚ ᱦᱚᱲ᱾ ᱟᱞᱚ ᱤᱫᱤᱭᱟ, ᱟᱹᱞᱤᱧᱟᱜ ᱜᱟᱹᱰᱤ ᱠᱟᱱᱟ, ᱪᱮᱫ ᱞᱮᱠᱟ ᱵᱩᱡᱷᱟᱹᱜᱼᱟ? ᱚᱠᱟᱨᱮᱢ ᱰᱤᱡᱟᱭᱤᱱ ᱦᱚᱪᱚ ᱠᱮᱜᱼᱟ? ᱱᱚᱜᱼᱚᱭ ᱱᱚᱣᱟᱢ ᱞᱟᱜᱟᱣ ᱦᱚᱪᱚ ᱠᱮᱜᱼᱟ᱾ ᱦᱳᱭ, ᱱᱤᱛᱚᱝ ᱫᱚ ᱡᱮᱱᱴᱟᱞ ᱫᱷᱟᱨᱟ ᱧᱮᱞᱚᱜ ᱠᱟᱱᱟ ᱛᱟᱢ᱾ ᱟᱨ ᱢᱤᱫ ᱫᱷᱟᱣ ᱫᱚ ᱱᱚᱛᱮ ᱨᱮ ᱯᱟᱹᱪᱷᱞᱟᱹ ᱨᱮ ᱢᱤᱫᱴᱟᱝ ᱜᱟᱱ ᱠᱚᱨᱟᱣ ᱦᱚᱪᱚᱭᱟ᱾ ᱚᱠᱟᱨᱮ? ᱱᱚᱣᱟ ᱵᱟᱠᱷᱟᱱ ᱱᱚᱛᱮ ᱚᱰᱚᱠ ᱠᱚᱜᱼᱟ ᱱᱟᱥᱮᱱᱟᱜ᱾ ᱚᱱᱟ ᱞᱟᱜᱟᱣ ᱦᱚᱪᱚᱭᱟ᱾ ᱟᱨ ᱠᱟᱹᱡ ᱤᱭᱟᱹ ᱫᱷᱟᱨᱟ ᱧᱮᱞᱚᱜᱼᱟ᱾ ᱱᱚᱣᱟ ᱫᱚ ᱛᱟᱵᱚ ᱮᱰᱵᱷᱚᱠᱮᱴ ᱜᱟᱹᱰᱤ ᱠᱟᱱᱟ᱾ ᱢᱟᱹᱞᱤᱠ ᱫᱚ ᱛᱟᱦᱮᱱᱟ ᱮᱰᱵᱷᱚᱠᱮᱴ ᱠᱟᱱᱟ᱾ ᱪᱮᱫ ᱠᱚᱢ ᱫᱚᱦᱚ ᱟᱠᱟᱜᱼᱟ? ᱪᱮᱫ ᱦᱚᱸ ᱵᱟᱹᱱᱩᱜᱼᱟ᱾ ᱟᱨ ᱪᱮᱫ ᱛᱟᱢ ᱨᱟᱹᱯᱩᱫ ᱞᱮᱱᱟ, ᱱᱟᱥᱮ ᱫᱮᱠᱷᱟᱣ ᱧᱚᱜ ᱟᱯᱮᱭᱟ᱾ ᱪᱮᱫ ᱞᱮᱠᱟ ᱩᱵ ᱛᱮ ᱧᱩᱨᱩᱜ ᱠᱟᱱᱟ? ᱫᱮᱠᱷᱟᱣ ᱫᱚᱧ ᱫᱮᱠᱷᱟᱣ ᱟᱠᱟᱫ ᱠᱚᱣᱟ, ᱟᱨᱦᱚᱸ ᱢᱤᱫᱴᱟᱝ ᱫᱮᱠᱷᱟᱣ ᱠᱚᱣᱟ᱾ ᱪᱮᱫ? ᱚᱱᱟ ᱨᱟᱹᱯᱩᱫ ᱞᱮᱱᱟ ᱛᱟᱦᱮᱸᱫ᱾ ᱢᱮᱬᱦᱮᱫ ᱠᱟᱱᱟ ᱥᱮ? ᱚᱱᱟ ᱨᱮᱭᱟᱜ᱾ ᱦᱮᱸ᱾ ᱱᱚᱝᱠᱟ ᱩᱵ ᱠᱚ ᱧᱩᱨᱩᱜ ᱠᱷᱟᱱ ᱫᱚ ᱪᱤᱱᱛᱟ ᱜᱤᱧ ᱵᱩᱡᱷᱟᱹᱣᱟ᱾ ᱥᱩᱱᱩᱢ ᱵᱟᱢ ᱞᱟᱜᱟᱣᱮᱫᱼᱟ? ᱥᱩᱱᱩᱢ ᱫᱚ ᱛᱮᱦᱮᱧ ᱜᱮ ᱥᱟᱯᱷᱟ ᱦᱩᱭ ᱟᱠᱟᱱᱟ᱾ ᱦᱳᱭᱛᱚ, ᱥᱚᱸᱜᱮ ᱫᱚ᱾ ᱥᱮᱴᱮᱨᱚᱜ ᱠᱟᱱᱟ ᱛᱟᱵᱚ ᱯᱚᱭᱰᱚ ᱱᱟᱦᱟᱜ ᱯᱩᱨᱟᱹ ᱨᱮᱴᱚᱜᱼᱟ᱾ ᱟᱨ ᱱᱚᱰᱮ ᱯᱩᱨᱟᱹ ᱡᱚ ᱟᱠᱟᱱᱟ, ᱟᱫᱚ ᱵᱟᱭ ᱧᱩᱨᱩᱜᱼᱟ᱾ 50, 40, 50, ᱵᱟᱭ ᱧᱩᱨᱩᱜᱼᱟ ᱰᱷᱮᱨ ᱫᱚ᱾ ᱚᱱᱟ ᱵᱚᱸᱠ ᱨᱚᱦᱚᱲᱚᱜᱼᱟ, ᱛᱚᱵᱮ ᱧᱩᱨᱩᱜᱼᱟ, ᱨᱚᱦᱚᱲ ᱴᱷᱤᱠ ᱠᱟᱛᱮᱫ᱾ ᱟᱨ ᱱᱚᱜᱼᱚᱭ ᱱᱚᱰᱮ ᱛᱟᱵᱚ ᱚᱲᱟᱜ ᱫᱩᱣᱟᱹᱨ ᱫᱚ᱾ ᱱᱮ ᱛᱚᱵᱮ ᱛᱟᱢ ᱯᱷᱳᱱ ᱵᱷᱟᱹᱭ, ᱪᱟᱞᱟᱜ ᱢᱮ᱾ ᱜᱟᱯᱟ ᱦᱤᱡᱩᱜᱼᱟᱭ᱾ ᱦᱳᱭ, ᱜᱟᱯᱟ ᱥᱮᱴᱮᱨ ᱟᱛᱮ ᱱᱟᱜ ᱯᱷᱳᱱ ᱟᱹᱞᱤᱧ ᱢᱮ᱾ ᱦᱳᱭ᱾ ᱚᱠᱛᱚ ᱠᱚᱢ ᱧᱟᱢ ᱠᱷᱟᱱ ᱯᱷᱳᱱ ᱢᱮ ᱱᱟᱦᱟᱜ, ᱟᱨ ᱛᱟᱞᱟᱨᱮ᱾ ᱪᱤᱴᱷᱤ ᱠᱚ ᱱᱟᱦᱟᱜ ᱵᱷᱮᱡᱟᱭ ᱢᱮ, ᱵᱟᱪᱮ ᱵᱟ᱾ ᱟᱨ ᱦᱟᱱᱟ ᱫᱚ ᱪᱮᱫ? ᱤᱴᱟᱹ ᱵᱷᱟᱴᱟ ᱞᱟᱹᱜᱤᱫ ᱛᱤᱨᱯᱟᱹᱞ᱾ ᱛᱤᱨᱯᱟᱹᱞ ᱠᱚ ᱛᱟᱵᱚᱱ ᱤᱫᱤ ᱛᱚᱨᱟᱭᱮᱜᱼᱟ᱾ ᱨᱤᱢᱤᱞ ᱨᱤᱢᱤᱞᱮᱜᱼᱟᱭ ᱥᱮ᱾ ᱡᱟᱹᱯᱩᱫ ᱡᱟᱹᱯᱩᱫ ᱵᱩᱡᱷᱟᱹᱜ ᱠᱟᱱᱟ᱾ ᱚᱱᱟ ᱪᱤᱠᱟᱹ? ᱢᱟ, ᱥᱤᱧ ᱜᱚᱫ ᱠᱟᱭ ᱢᱮ᱾ ᱵᱟᱭᱟᱭ ᱢᱮ ᱵᱟ᱾ ᱛᱟᱵᱚᱱ ᱟᱹᱛᱩᱧ ᱥᱮᱴᱮᱨᱱᱟ ᱟᱨ ᱚᱲᱟᱜ ᱫᱚ ᱱᱟᱜ ᱟᱹᱣᱨᱤᱧ ᱥᱮᱴᱮᱨᱚᱜᱼᱟ᱾ ᱛᱚ ᱦᱟᱱᱟᱱᱛᱮ ᱨᱮ ᱛᱟᱵᱚᱱ ᱜᱟᱹᱰᱤᱧ ᱵᱟᱹᱜᱤᱭᱟᱫᱼᱟ ᱟᱨ ᱚᱱᱟ ᱜᱟᱹᱰᱤ, ᱠᱟᱨ ᱜᱟᱹᱰᱤ ᱛᱮᱜᱮᱧ ᱦᱮᱡ ᱮᱱᱟ, ᱵᱟᱭᱤᱠ ᱫᱚ ᱛᱟᱵᱚᱱ ᱨᱟᱭᱨᱚᱝᱯᱩᱨ ᱨᱮᱜᱮᱧ ᱵᱟᱹᱜᱤᱭᱟᱫᱼᱟ᱾ ᱟᱨ ᱟᱵᱚᱣᱟᱜ ᱵᱟᱹᱫᱽ ᱥᱮᱫ ᱨᱮ ᱛᱮᱦᱮᱧ ᱫᱚ ᱛᱟᱵᱚᱱ ᱵᱳᱨᱤᱝ ᱪᱟᱹᱞᱩ ᱟᱠᱟᱱᱟ᱾ ᱛᱚ ᱚᱸᱰᱮ ᱜᱮ ᱢᱟᱲᱟᱝ ᱵᱚ ᱥᱮᱴᱮᱨ ᱞᱮᱱ ᱜᱮ, ᱪᱮᱫ ᱞᱮᱠᱟ ᱛᱤᱱᱟᱹᱜ ᱜᱟᱱ ᱠᱚ ᱞᱟ ᱠᱮᱜᱼᱟ ᱟᱨ ᱪᱮᱫ ᱞᱮᱠᱟ ᱫᱟᱜ ᱠᱚ ᱚᱰᱚᱠᱚᱜ ᱠᱟᱱᱟ ᱪᱮ ᱵᱟᱝ, ᱪᱟᱞᱟᱣ ᱞᱮᱱ ᱜᱮ ᱵᱚ᱾ ᱦᱟᱱᱛᱮ ᱨᱮ ᱛᱟᱵᱚᱱ ᱟᱹᱰᱤ ᱧᱟᱞᱟᱜ ᱨᱮ ᱟᱵᱚᱣᱟᱜ ᱵᱟᱹᱫᱽ ᱢᱟ, ᱟᱨ ᱵᱚ ᱪᱤᱠᱟᱹᱭᱟ, ᱚᱱᱠᱟᱱ ᱡᱟᱭᱜᱟ ᱨᱮᱜᱮ ᱢᱮᱱᱟᱜᱼᱟ᱾ ᱟᱨ ᱚᱱᱟᱛᱮ ᱨᱮ ᱵᱳᱨᱤᱝ ᱪᱟᱹᱞᱩ ᱟᱠᱟᱱᱟ ᱛᱟᱵᱚᱱ ᱦᱟᱱᱮ᱾ ᱛᱚ ᱥᱮᱴᱮᱨ ᱞᱮᱱ ᱜᱮᱵᱚᱱ, ᱟᱨᱤᱧ ᱫᱮᱠᱷᱟᱣ ᱟᱯᱮᱭᱟ ᱛᱟᱵᱚᱱ ᱫᱟᱜ ᱠᱚ ᱚᱰᱚᱠ ᱠᱟᱱᱟ ᱪᱮ ᱵᱟᱝᱟ᱾ ᱯᱩᱨᱟᱹ ᱛᱟᱵᱚᱱ ᱡᱳᱨᱥᱳᱨ ᱪᱟᱹᱞᱩ ᱟᱠᱟᱱᱟ ᱟᱨ ᱯᱩᱨᱟᱹ ᱫᱟᱜ ᱚᱰᱚᱠᱚᱜ ᱠᱟᱱᱟ ᱯᱩᱨᱟᱹ ᱵᱷᱟᱠᱟᱲ ᱵᱷᱟᱠᱟᱲ᱾ ᱯᱩᱨᱟᱹ ᱥᱟᱠᱥᱮᱥᱯᱷᱩᱞ ᱮᱱᱟ᱾ ᱟᱨ ᱱᱚᱰᱮ ᱛᱟᱹᱞᱤᱧ ᱦᱚᱨᱦᱚ ᱢᱤᱫ ᱦᱚᱲᱤᱧ ᱵᱷᱮᱡᱟ, ᱩᱱᱤ ᱡᱟᱹᱯᱤᱫ ᱟᱠᱟᱭ ᱯᱩᱨᱟᱹ᱾ ᱟᱨ ᱵᱟᱭ ᱥᱟᱠᱥᱮᱥ ᱞᱮᱱᱟ ᱛᱟᱵᱚᱱ, ᱟᱹᱰᱤ ᱫᱩᱠ ᱨᱮᱭᱟᱜ ᱠᱟᱛᱷᱟ ᱟᱵᱚᱣᱟᱜ ᱵᱳᱨᱤᱝ ᱢᱟ᱾ ᱟᱨ ᱟᱵᱚᱣᱟᱜ ᱫᱚ ᱛᱟᱵᱚᱱ ᱱᱚᱛᱮ ᱨᱮᱱᱟᱜ ᱵᱟᱹᱫᱽ ᱫᱚ ᱚᱱᱟ ᱞᱟᱛᱟᱨ ᱥᱮᱫ, ᱟᱨ ᱱᱚᱰᱮ ᱢᱤᱫ ᱦᱚᱲᱟᱜ ᱡᱟᱭᱜᱟ ᱨᱮ ᱦᱩᱱᱟᱹᱝ ᱵᱳᱨᱤᱝ ᱦᱩᱭᱩᱜ ᱠᱟᱱᱟ ᱛᱟᱵᱚᱱ᱾ ᱱᱚᱣᱟ ᱫᱚ ᱵᱳᱨᱤᱝ ᱛᱮᱜᱮ ᱦᱩᱱᱟᱹᱝ ᱜᱚᱴᱟ ᱟᱞᱮ ᱫᱚ ᱱᱚᱛᱮ ᱫᱚ ᱧᱟᱢᱟ, ᱛᱚ ᱵᱟᱭ ᱜᱟᱱ ᱞᱮᱱᱟ ᱛᱟᱵᱚᱱ᱾ ᱢᱟᱱᱮ ᱱᱚᱜᱼᱚᱭ ᱱᱚᱣᱟ ᱦᱟᱥᱟ, ᱚᱱᱟ ᱞᱚᱯᱚᱨ ᱞᱚᱯᱚᱨ ᱦᱟᱥᱟ ᱜᱮ ᱛᱟᱵᱚᱱ ᱵᱟᱭ ᱚᱰᱚᱠ ᱪᱟᱵᱟ ᱞᱮᱱᱟ᱾ ᱯᱩᱨᱟᱹ ᱞᱚᱥᱚᱫ ᱜᱮ, ᱞᱚᱥᱚᱫ ᱜᱮ, ᱞᱚᱥᱚᱫ ᱜᱮ᱾ ᱟᱨ ᱞᱚᱥᱚᱫ ᱵᱟᱭ ᱪᱟᱵᱟᱜ ᱠᱷᱟᱱ ᱵᱳᱨᱤᱝ ᱠᱟᱛᱮ ᱯᱷᱟᱭᱫᱟ ᱜᱮ ᱵᱟᱹᱱᱩᱜᱼᱟ ᱛᱟᱵᱚᱱ, ᱱᱚᱣᱟ ᱥᱚᱸᱜᱮ ᱛᱚᱯᱟᱜᱼᱟ᱾ ᱚᱱᱟ ᱠᱷᱟᱹᱛᱤᱨ ᱠᱚ ᱵᱷᱟᱜᱟᱣ ᱮᱱᱟ ᱛᱟᱵᱚᱱ᱾ ᱫᱟᱭᱟ ᱜᱮ ᱛᱟᱵᱚᱱ ᱟᱨᱦᱚᱸ ᱠᱚ ᱚᱪᱚᱜ ᱨᱩᱣᱟᱹᱲᱮᱜᱼᱟ, ᱡᱟᱦᱟᱸ ᱛᱤᱱᱟᱹᱜ ᱠᱚ ᱥᱟᱢᱟᱣ ᱞᱟᱜᱼᱟ ᱠᱮᱥᱤᱝ ᱯᱟᱭᱤᱯ᱾ ᱦᱮᱸ ᱪᱮ? ᱫᱟᱭᱟ ᱜᱮ ᱪᱮ? ᱦᱮᱸ ᱪᱮ? ᱪᱮ ᱵᱟᱝ? ᱡᱟᱦᱟᱸ ᱛᱤᱱᱟᱹᱜ ᱠᱚ ᱥᱟᱢᱵᱟᱣ ᱞᱮᱫ ᱛᱟᱵᱚᱱ, ᱡᱚᱛᱚ ᱠᱚ ᱚᱰᱚᱠ ᱠᱮᱜᱼᱟ ᱫᱚᱦᱲᱟ᱾ ᱯᱟᱭᱤᱯ ᱠᱚᱢᱟ ᱠᱚ ᱯᱷᱮᱞᱤᱭᱚᱨ᱾ ᱯᱷᱮᱞᱤᱭᱚᱨ᱾ ᱟᱨ ᱛᱮᱦᱮᱧ ᱫᱚ ᱛᱟᱵᱚᱱ ᱵᱚ ᱟᱲᱟᱜ ᱧᱚᱜ ᱠᱚᱣᱟ ᱵᱟᱦᱨᱮ ᱥᱮᱫ ᱨᱮ᱾ ᱟᱨ ᱪᱮᱫ ᱞᱮᱠᱟᱭ ᱴᱷᱟᱴᱟᱨ ᱪᱟᱵᱟᱭᱮᱱᱟ ᱛᱟᱵᱚᱱ ᱵᱟᱦᱨᱮ ᱨᱮ ᱵᱟᱝ ᱟᱲᱟᱜ ᱠᱷᱟᱹᱛᱤᱨ᱾ ᱛᱚ ᱧᱮᱞ ᱠᱚᱣᱟ ᱵᱚ, ᱡᱩᱫᱤ ᱱᱟᱜ ᱦᱟᱞᱣᱟ ᱞᱮᱠᱷᱟᱱ ᱠᱚ ᱟᱨ ᱫᱚᱦᱲᱟ ᱵᱚ ᱥᱟᱢᱵᱟᱣ ᱠᱚᱣᱟ ᱛᱟᱵᱚᱱ᱾ ᱛᱚ ᱧᱮᱞ ᱞᱮᱠᱚ ᱜᱮᱵᱚ ᱪᱮᱫ ᱠᱚ ᱪᱤᱠᱟᱹᱭᱮᱫᱼᱟ, ᱠᱟᱹᱡ ᱯᱷᱨᱮᱥ ᱧᱚᱜᱚᱜᱼᱟ᱾ ᱟᱨ ᱫᱟᱜ ᱛᱟᱵᱚᱱ ᱱᱩᱠᱩ ᱢᱟ ᱱᱤᱦᱟᱹᱛᱤ ᱫᱚᱨᱠᱟᱨ᱾ ᱛᱚ ᱫᱟᱜ ᱦᱚᱸ ᱱᱟᱜ ᱱᱚᱰᱮ ᱢᱟ ᱵᱟᱹᱱᱩᱜᱼᱟ, ᱚᱱᱟ ᱠᱷᱟᱹᱛᱤᱨ ᱫᱟᱜ ᱠᱚᱨᱮ ᱠᱚ ᱜᱷᱚᱞᱴᱟᱣ ᱵᱟᱲᱟ ᱧᱚᱜᱚᱜᱼᱟ, ᱞᱚᱥᱚᱫ ᱠᱚᱨᱮ ᱠᱚ ᱜᱷᱚᱞᱴᱟᱣ ᱧᱚᱜᱚᱜᱼᱟ᱾ ᱫᱚ ᱚᱰᱚᱠᱚᱜ ᱯᱮ, ᱚᱰᱚᱠ, ᱚᱰᱚᱠ, ᱚᱰᱚᱠ᱾ ᱟᱨ ᱛᱮᱦᱮᱧ ᱫᱚ ᱦᱩᱭᱩᱜ ᱠᱟᱱᱟ ᱛᱟᱵᱚᱱ ᱫᱚᱥᱟᱨ ᱫᱤᱱ᱾ ᱟᱨ ᱵᱟᱲᱟᱭ ᱜᱮᱭᱟ ᱯᱮ, ᱤᱧᱟᱹᱜ ᱵᱞᱚᱜ ᱦᱩᱭᱩᱜ ᱠᱟᱱᱟ ᱛᱟᱵᱚᱱ ᱫᱚᱥᱟᱨ ᱫᱤᱱ ᱢᱟ ᱱᱤᱦᱟᱹᱛᱤ ᱦᱩᱭᱩᱜ ᱜᱮᱭᱟ᱾ ᱛᱚ ᱪᱮᱫ ᱠᱚ ᱪᱮᱠᱟ ᱦᱩᱭᱩᱜ ᱠᱟᱱᱟ ᱱᱟᱜ, ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ᱾ ᱟᱨ ᱤᱧ ᱛᱟᱵᱚᱱ ᱱᱟᱜ ᱜᱤᱱᱤᱧ ᱧᱟᱢ ᱠᱮᱜᱼᱟ ᱛᱟᱵᱚᱱ, ᱱᱟᱥᱛᱟ ᱧᱚᱜᱚᱜ ᱟᱵᱚ᱾ ᱟᱨ ᱱᱚᱛᱮ ᱨᱮ ᱛᱟᱵᱚ ᱪᱷᱩᱴᱟᱹᱣ ᱠᱟᱱᱟ ᱠᱷᱟᱰᱟᱝ ᱦᱚᱴᱚᱝ᱾ ᱟᱨ ᱟᱭᱴᱮᱢ ᱫᱚ ᱯᱟᱞᱮ ᱢᱩᱱᱜᱟᱹ, ᱟᱨ ᱪᱮᱫ ᱮᱢ ᱩᱛᱩᱭᱮᱜᱼᱟ? ᱢᱩᱱᱜᱟᱹ ᱟᱲᱟᱜ ᱟᱨ ᱵᱤᱞᱟᱹᱛᱤ᱾ ᱢᱩᱱᱜᱟᱹ ᱟᱲᱟᱜ ᱟᱨ ᱵᱤᱞᱟᱹᱛᱤ ᱟᱨ ᱢᱩᱱᱜᱟᱹ ᱵᱟᱦᱟ ᱛᱟᱵᱚᱱ᱾ ᱢᱮᱥᱟ ᱢᱤᱥᱤ᱾ ᱯᱩᱨᱟᱹ ᱢᱮᱥᱟ ᱢᱤᱥᱤ᱾ ᱟᱨ ᱜᱚᱫ ᱟᱹᱜᱩ ᱧᱚᱜ ᱟᱠᱟᱫᱼᱟ ᱵᱟᱜᱟᱱ ᱠᱷᱚᱱ ᱛᱟᱵᱚᱱ ᱡᱟᱹᱱᱩᱢ ᱵᱮᱸᱜᱟᱲ ᱟᱨ ᱵᱤᱞᱟᱹᱛᱤ, ᱱᱚᱣᱟ ᱦᱚᱸ ᱱᱟᱜ ᱟᱭᱴᱮᱢ ᱦᱩᱭᱩᱜᱼᱟ᱾ ᱟᱫᱚ ᱱᱟᱥᱮᱱᱟᱜ ᱠᱟᱹᱢᱤ ᱠᱚ ᱢᱮᱱᱟᱜᱼᱟ, ᱚᱱᱟ ᱠᱚ ᱪᱟᱵᱟ ᱵᱟᱲᱟ ᱠᱟᱛᱮᱫ᱾ ᱟᱨ ᱛᱮᱦᱮᱧ ᱫᱚ ᱛᱟᱵᱚᱱ ᱯᱩᱨᱟᱹ ᱨᱤᱢᱤᱞ ᱨᱤᱢᱤᱞ ᱧᱮᱞᱚᱜ ᱠᱟᱱᱟ, ᱡᱟᱹᱯᱩᱫ ᱡᱟᱹᱯᱩᱫ ᱫᱷᱟᱨᱟ ᱵᱩᱡᱷᱟᱹᱜ ᱠᱟᱱᱟ᱾ ᱟᱨ ᱱᱚᱛᱮ ᱛᱟᱵᱚᱱ ᱯᱩᱨᱟᱹ ᱢᱚᱴᱤ ᱫᱚ ᱧᱩᱧᱩ ᱪᱷᱩᱴᱟᱹᱣ ᱠᱟᱱᱟ, ᱡᱟ ᱯᱩᱨᱟᱹ ᱨᱟᱹᱜᱤ ᱯᱷᱟᱭᱟᱨ ᱠᱟᱱᱟᱭ᱾ ᱱᱚᱛᱮ ᱨᱮ ᱵᱟᱵᱟ ᱫᱚ ᱛᱟᱵᱚᱱ ᱥᱠᱩᱞ ᱨᱮ ᱨᱮᱰᱤᱜ ᱠᱟᱱᱟ ᱱᱟᱜ, ᱥᱠᱩᱞ ᱨᱮ ᱪᱟᱞᱟᱜ ᱞᱟᱹᱜᱤᱫ᱾ ᱟᱢ ᱫᱚ ᱚᱠᱟᱛᱮᱢ ᱨᱮᱰᱤ ᱠᱟᱱᱟ? ᱫᱚᱠᱟᱱ᱾ ᱟᱢ ᱫᱚ ᱫᱚᱠᱟᱱ? ᱪᱚᱞᱚ ᱛᱚᱵᱮ᱾ ᱵᱟᱵᱟ ᱫᱚ ᱵᱟᱹᱠᱤ ᱪᱮᱫ ᱥᱟᱢᱟᱱ ᱠᱚ ᱟᱨ ᱢᱮᱱᱟᱜᱼᱟ, ᱚᱱᱟ ᱠᱚ ᱡᱚᱢ ᱡᱚᱢ ᱛᱮ ᱪᱟᱞᱟᱜ ᱦᱩᱭᱩᱜᱼᱟ᱾ ᱫᱚᱠᱟᱱ ᱜᱮᱵᱚ ᱵᱚᱞᱚ ᱞᱮᱱ ᱜᱮ ᱛᱚᱵᱮ᱾ ᱯᱩᱨᱟᱹ ᱡᱚᱢᱟᱜ ᱠᱚ ᱛᱟᱵᱚᱱ ᱯᱮᱨᱮᱡ ᱟᱠᱟᱱᱟ ᱛᱮᱦᱮᱧ ᱫᱚ᱾ ᱟᱨ ᱯᱷᱟᱭᱱᱟᱞ ᱛᱟᱵᱚᱱ ᱫᱟᱠᱟ ᱠᱚ ᱡᱚᱢ ᱦᱩᱭᱮᱱᱟ᱾ ᱟᱨ ᱡᱚᱢ ᱠᱟᱛᱮ ᱱᱟᱜ ᱱᱩᱭ ᱡᱩᱢᱲᱤ ᱢᱮᱨᱚᱢ ᱧᱮᱞᱮ ᱢᱮᱥᱮ ᱚᱠᱟ ᱞᱮᱠᱟ ᱛᱟᱵᱚᱱ ᱪᱟᱣᱞᱮ ᱡᱚᱢᱮᱫᱼᱟ᱾ ᱚᱠᱟ ᱦᱤᱞᱳᱜ ᱪᱚ ᱪᱟᱣᱞᱮ ᱡᱚᱢ ᱡᱚᱢ ᱛᱮ ᱜᱚᱡ ᱩᱛᱟᱹᱨᱚᱜᱼᱟ ᱱᱟᱜ ᱱᱩᱭ ᱫᱚ᱾ ᱟᱨ ᱪᱟᱣᱞᱮ ᱰᱷᱮᱨ ᱡᱚᱢ ᱞᱮᱠᱷᱟᱱ ᱫᱚ ᱜᱩᱡᱩᱜᱼᱟ ᱠᱚ ᱢᱮᱨᱚᱢ ᱛᱟᱵᱚᱱ᱾ ᱟᱨ ᱱᱩᱭ ᱡᱩᱢᱲᱤ ᱟᱢᱜᱟ ᱢᱟᱱᱮ ᱱᱟᱥᱮᱱᱟᱜ ᱡᱷᱤᱡ ᱧᱟᱢ ᱟᱠᱟᱫ ᱠᱷᱟᱱ ᱥᱤᱫᱷᱟᱹᱭ ᱵᱚᱞᱚᱱᱟ ᱚᱲᱟᱜ ᱵᱷᱤᱛᱤᱨ ᱨᱮ᱾ ᱛᱚ ᱚᱱᱟ ᱫᱚ ᱡᱟᱦᱟᱸ ᱦᱩᱭ ᱟᱠᱟᱱ ᱦᱮᱸ, ᱛᱚ ᱪᱟᱞᱟᱣ ᱞᱮᱱ ᱜᱮᱵᱚᱱ ᱱᱤᱛᱚᱜ ᱫᱚ ᱥᱚᱨᱜᱚᱰᱟ ᱵᱮᱝᱠ ᱥᱮᱫ ᱛᱟᱵᱚᱱ᱾ ᱟᱨ ᱛᱮᱦᱮᱧ ᱱᱟᱜ ᱵᱩᱲᱦᱤ ᱛᱟᱵᱚᱱ ᱢᱚᱛᱟᱭ ᱧᱟᱢ ᱠᱮᱜᱼᱟ, ᱛᱚ ᱢᱳᱵᱟᱭᱤᱞ ᱢᱟ ᱵᱟᱹᱞᱤᱧ ᱤᱫᱤ ᱞᱮᱫ ᱛᱟᱦᱮᱸᱫ, ᱚᱱᱟᱛᱮ ᱵᱟᱹᱧ ᱵᱞᱚᱜ ᱫᱟᱲᱮᱭᱟᱫᱟ ᱛᱟᱵᱚᱱ᱾ ᱟᱨ ᱱᱤᱛᱚᱜ ᱤᱧ ᱪᱟᱞᱟᱜᱼᱟ ᱛᱟᱵᱚᱱ, ᱟᱡᱟᱜ ᱚᱱᱟ ᱵᱷᱟᱛᱟ ᱯᱩᱭᱥᱟᱹ ᱜᱮ ᱰᱤᱯᱚᱡᱤᱴ ᱦᱚᱴᱚ ᱠᱟᱜᱼᱟ᱾ ᱟᱨ ᱚᱲᱟᱜ ᱨᱮ ᱛᱟᱦᱮᱱ ᱠᱷᱟᱱ ᱢᱟ ᱠᱷᱚᱨᱪᱚᱜ ᱜᱮᱭᱟ ᱛᱟᱵᱚᱱ, ᱟᱨ ᱵᱮᱝᱠ ᱨᱮ ᱛᱟᱦᱮᱱ ᱠᱷᱟᱱ ᱢᱟ ᱵᱟᱭ ᱠᱷᱚᱨᱪᱚᱜᱼᱟ᱾ ᱛᱚ ᱵᱮᱝᱠ ᱜᱮᱵᱚ ᱤᱫᱤ ᱦᱚᱴᱚ ᱠᱟᱜᱼᱟ᱾ ᱛᱚ ᱪᱟᱞᱟᱣ ᱞᱮᱱ ᱜᱮ, ᱪᱚᱞᱚ ᱵᱚᱱ᱾ ᱟᱨ ᱪᱟᱞᱟᱜ ᱢᱟᱲᱟᱝ ᱨᱮ ᱛᱟᱵᱚᱱ ᱤᱧ ᱧᱟᱢ ᱜᱚᱫ ᱠᱮᱜᱼᱟ ᱡᱮ ᱱᱚᱜᱼᱚᱭ ᱛᱟᱵᱚᱱ ᱯᱮᱧᱪᱟᱨ ᱟᱠᱟᱱᱟ ᱴᱟᱭᱟᱨ᱾ ᱛᱚ ᱱᱚᱜᱼᱚᱭ ᱱᱟᱜ ᱱᱚᱴ ᱯᱷᱚᱴ ᱠᱚᱫᱚᱧ ᱚᱪᱚᱜ ᱪᱟᱵᱟ ᱜᱚᱫ ᱟᱠᱟᱫ ᱛᱟᱵᱚᱱ᱾ ᱟᱨ ᱡᱮᱠᱤᱧ ᱨᱟᱠᱟᱵ ᱟᱠᱟᱫᱼᱟ, ᱟᱨ ᱱᱚᱣᱟ ᱫᱚᱵᱚ ᱤᱫᱤᱭᱟ ᱥᱚᱨᱜᱚᱰᱟ ᱵᱟᱡᱟᱨ ᱜᱮ᱾ ᱟᱨ ᱚᱸᱰᱮ ᱵᱚ ᱵᱮᱱᱟᱣ ᱟᱹᱜᱩ ᱠᱟᱜ ᱛᱟᱵᱚᱱ᱾ ᱛᱤᱱ ᱡᱚᱦᱚᱜ ᱚᱠᱟ ᱥᱮᱫ ᱪᱟᱞᱟᱣ ᱦᱩᱭᱩᱜ ᱛᱟᱵᱚᱱ ᱴᱟᱴᱠᱟ, ᱵᱟᱠᱷᱟᱱ ᱟᱹᱰᱤ ᱦᱚᱭᱨᱟᱱ᱾ ᱛᱚ ᱴᱷᱤᱠ ᱜᱮᱭᱟ, ᱪᱟᱞᱟᱣ ᱞᱮᱱ ᱜᱮᱵᱚ᱾ ᱯᱷᱟᱭᱱᱟᱞ ᱦᱚᱴᱚ ᱠᱟᱜ ᱟᱹᱧ ᱵᱮᱝᱠ ᱨᱮ᱾ ᱟᱨ ᱫᱟᱜ ᱛᱟᱵᱚᱱ ᱧᱮᱞᱮᱫᱼᱟ, ᱧᱩᱨᱮᱜᱼᱟ ᱯᱚᱴᱚᱨ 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 ᱯᱚᱴᱚᱨ, ᱧᱮᱞ ᱫᱟᱲᱮᱭᱟᱜ ᱠᱟᱱᱟ ᱯᱮ ᱛᱟᱵᱚᱱ᱾ ᱟᱨ ᱱᱤᱭᱟᱹ ᱛᱟᱵᱚᱱ ᱤᱱᱠᱟᱹ ᱧᱩᱨᱩᱜ ᱠᱟᱱᱟ ᱦᱚᱲ ᱞᱚᱦᱚᱫ ᱞᱮᱠᱟ ᱛᱟᱵᱚᱱ᱾ ᱛᱚ ᱴᱷᱤᱠ ᱜᱮᱭᱟ, ᱱᱚᱣᱟ ᱥᱩᱨ ᱨᱮ ᱢᱤᱫᱴᱟᱝ ᱠᱨᱤᱠᱮᱴ ᱢᱮᱪ ᱪᱟᱹᱞᱩ ᱟᱠᱟᱱᱟ ᱛᱟᱵᱚᱱ, ᱚᱸᱰᱮ ᱵᱚ ᱪᱟᱞᱟᱣ ᱧᱚᱜᱚᱜᱼᱟ, ᱪᱮᱫ ᱞᱮᱠᱟ ᱪᱟᱹᱞᱩ ᱟᱠᱟᱱᱟ, ᱱᱚᱝᱠᱟ ᱡᱟᱹᱯᱩᱫ ᱨᱮ ᱦᱩᱭᱩᱜ ᱠᱟᱱᱟ ᱪᱮ ᱵᱟᱝ᱾ ᱟᱨ ᱦᱟᱱᱟ ᱰᱩᱝᱨᱤ ᱫᱷᱟᱨᱮ ᱛᱟᱵᱚᱱ ᱠᱨᱤᱠᱮᱴ ᱠᱷᱮᱞ ᱪᱟᱹᱞᱩ ᱟᱠᱟᱱᱟ᱾ ᱟᱨ ᱱᱚᱣᱟ ᱫᱚ ᱦᱟᱭ ᱥᱠᱩᱞ ᱠᱟᱱᱟ ᱛᱟᱵᱚᱱ, ᱟᱞᱮ ᱥᱚᱨᱜᱚᱰᱟ ᱨᱮ ᱦᱟᱭ ᱥᱠᱩᱞ᱾ ᱟᱨ ᱱᱚᱛᱮ ᱫᱚ ᱦᱳᱥᱴᱮᱞ ᱠᱟᱱᱟ ᱛᱟᱵᱚᱱ᱾ ᱛᱚ ᱦᱟᱱᱟ ᱰᱩᱝᱨᱤ ᱫᱷᱟᱨᱮ ᱥᱮᱫ ᱵᱚ ᱪᱟᱞᱟᱣ ᱞᱮᱱ ᱜᱮ᱾ ᱯᱩᱨᱟᱹ ᱡᱟᱹᱯᱩᱫ ᱡᱟᱹᱯᱩᱫ ᱡᱳᱨᱥᱳᱨ ᱪᱟᱹᱞᱩ ᱟᱠᱟᱱᱟ ᱠᱷᱮᱞ᱾ ᱡᱳᱨᱥᱳᱨ ᱪᱟᱹᱞᱩ ᱟᱠᱟᱱᱟ, ᱢᱮᱱᱮᱫᱼᱟ ᱠᱚ 1 ᱨᱟᱱ ᱠᱷᱟᱱ ᱠᱚ ᱫᱟᱲᱮᱭᱟᱜᱼᱟ ᱡᱟᱦᱟᱸᱭ ᱠᱚ ᱵᱮᱴᱤᱝ ᱮᱫᱼᱟ ᱛᱟᱵᱚᱱ᱾ ᱟᱨ ᱚᱠᱚᱭ ᱴᱤᱢ ᱠᱟᱱᱟ ᱠᱚ ᱚᱱᱟ ᱱᱟᱜ ᱵᱟᱹᱧ ᱵᱟᱲᱟᱭᱟ ᱛᱟᱵᱚᱱ᱾ ᱯᱩᱨᱟᱹ CSK ᱵᱟᱞᱟ ᱠᱟᱱᱟ ᱠᱚ ᱛᱟᱵᱚᱱ, ᱪᱮᱱᱱᱟᱭ ᱥᱩᱯᱟᱨ ᱠᱤᱝ ᱰᱨᱮᱥ ᱠᱚ ᱞᱟᱜᱟᱣ ᱠᱟᱜᱼᱟ᱾ ᱩᱱᱠᱩ ᱥᱟᱥᱟᱝ ᱵᱟᱞᱟ ᱛᱟᱵᱚᱱ ᱠᱚ ᱵᱮᱴᱤᱝ ᱮᱫᱼᱟ᱾ ᱩᱱᱠᱩᱣᱟᱜ ᱰᱮᱨᱟ ᱫᱚ ᱦᱟᱱᱮ ᱦᱟᱱᱛᱮ ᱨᱮ, ᱦᱟᱱᱛᱮ ᱯᱷᱤᱞᱰᱤᱝ ᱵᱟᱞᱟ ᱥᱚᱨᱜᱚᱰᱟ ᱞᱟᱭᱚᱱ᱾ ᱟᱨ ᱮᱠᱨᱟᱱ ᱛᱟᱵᱚᱱ ᱜᱮᱞᱟ ᱰᱷᱩᱥ ᱚᱸᱰᱟ ᱯᱷᱟᱴᱤ ᱜᱮᱞᱟ᱾ ᱞᱟᱥᱴ ᱴᱟᱭᱤᱢ ᱨᱮ᱾ ᱫᱟᱲᱮᱭᱮᱱᱟ ᱠᱚ ᱛᱟᱵᱚᱱ᱾ ᱟᱨ ᱱᱚᱜᱼᱚᱭ ᱱᱚᱝᱠᱟ ᱛᱟᱦᱮᱸ ᱞᱮᱱᱟ ᱛᱮᱦᱮᱧᱟᱜ ᱵᱷᱤᱰᱤᱭᱳ ᱛᱟᱵᱚᱱ᱾ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮᱫ ᱯᱮ ᱞᱟᱹᱭᱟ᱾ ᱟᱨ ᱡᱟᱦᱟᱸ ᱛᱤᱱᱟᱹᱜ ᱜᱮ ᱱᱚᱣᱟ ᱪᱮᱱᱮᱞ ᱨᱮᱯᱮ ᱱᱟᱣᱟ ᱜᱮᱭᱟ ᱛᱟᱵᱚᱱᱟ, ᱪᱮᱱᱮᱞ ᱥᱟᱵᱥᱠᱨᱟᱭᱤᱵᱽ ᱠᱟᱜ ᱯᱮ ᱟᱨ ᱵᱮᱞ ᱟᱭᱠᱚᱱ ᱠᱚ ᱚᱛᱟ ᱛᱟᱨᱟ ᱠᱟᱜ ᱯᱮ, ᱡᱟᱦᱟᱸ ᱯᱷᱚᱞ ᱨᱮ ᱟᱯᱮ ᱛᱟᱵᱚᱱ ᱟᱲᱟᱜ ᱛᱟᱨᱟ ᱟᱯᱮ ᱴᱷᱮᱱ ᱱᱚᱣᱟ ᱵᱷᱤᱰᱤᱭᱳ ᱥᱮᱴᱮᱨᱚᱜᱼᱟ᱾ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ, ᱵᱟᱭ ᱵᱟᱭ᱾